ᱞᱟᱵᱟ ᱦᱟᱸᱥᱫᱟᱣᱟᱜ ᱴᱨᱤᱯᱚᱞ ᱫᱷᱟᱢᱟᱠᱟ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱜᱟᱛᱮ ᱠᱚ, ᱱᱚᱣᱟ ᱫᱤᱱ ᱭᱩᱴᱤᱭᱩᱵ ᱨᱮ ᱟᱨ ᱥᱳᱥᱟᱞ ᱢᱤᱰᱤᱭᱟ ᱨᱮ ᱥᱤᱨᱯ ᱢᱤᱫᱴᱮᱡ ᱵᱞᱚᱜᱟᱨ ᱠᱮ ᱵᱟᱨᱮ ᱛᱮᱜᱮ ᱪᱟᱞᱟᱜ ᱠᱟᱱᱟ ᱪᱟᱨᱪᱟ, ᱟᱨ ᱩᱱᱤ ᱫᱚ ᱦᱩᱭᱩᱜ ᱠᱟᱱᱟ ᱞᱟᱵᱟ ᱦᱟᱸᱥᱫᱟ᱾ ᱜᱟᱛᱮ ᱠᱚ, ᱞᱟᱵᱟ ᱦᱟᱸᱥᱫᱟ ᱡᱟᱦᱟᱸ ᱱᱤᱛᱚᱜ ᱵᱟᱹᱦᱩ ᱠᱟᱛᱷᱟ ᱛᱟᱦᱮᱸ ᱞᱮᱱᱟ, ᱚᱱᱟ ᱠᱟᱛᱷᱟ ᱫᱚ ᱵᱤᱞᱠᱩᱞ ᱦᱮᱡ ᱪᱩᱠᱟᱹᱣ ᱠᱟᱱᱟ ᱥᱟᱢᱟᱝ ᱨᱮ᱾ ᱟᱨ ᱱᱚᱣᱟ ᱠᱟᱛᱷᱟ ᱫᱚ ᱵᱤᱞᱠᱩᱞ ᱥᱟᱹᱦᱤ ᱠᱟᱱ ᱜᱮᱭᱟ ᱠᱤ ᱩᱱᱤ ᱨᱮᱱ ᱵᱟᱨᱭᱟ ᱵᱟᱹᱦᱩ ᱟᱨ ᱵᱟᱨᱭᱟ ᱜᱤᱫᱽᱨᱟᱹ ᱦᱚᱸ ᱢᱮᱱᱟᱜ ᱠᱤᱱᱟ᱾ ᱱᱚᱣᱟ ᱠᱟᱛᱷᱟ ᱫᱚ 110% ᱱᱤᱛᱚᱜ ᱫᱚᱵᱚᱱ ᱢᱮᱱ ᱫᱟᱲᱮᱭᱟᱜᱼᱟ, ᱪᱮᱫᱟᱜ ᱥᱮ ᱩᱱᱠᱩ ᱨᱮᱱ ᱟᱛᱳ ᱦᱚᱲ ᱩᱱᱤ ᱨᱮᱱ ᱠᱷᱩᱫ ᱵᱟᱹᱦᱩ ᱵᱷᱤᱰᱤᱭᱳ ᱠᱚᱞ ᱨᱮᱠᱚ ᱩᱫᱩᱜ ᱠᱮᱫᱮᱭᱟ ᱠᱤ ᱱᱩᱭ ᱠᱟᱱᱟᱭ ᱩᱱᱤ ᱨᱮᱱ ᱵᱟᱹᱦᱩ ᱟᱨ ᱩᱱᱤ ᱨᱮᱱ ᱜᱤᱫᱽᱨᱟᱹ᱾ ᱛᱚ ᱱᱚᱣᱟ ᱛᱮ ᱟᱵᱚ ᱵᱚᱱ ᱢᱮᱱ ᱫᱟᱲᱮᱭᱟᱜ ᱠᱟᱱᱟ ᱠᱤ ᱞᱟᱵᱟ ᱦᱟᱸᱥᱫᱟ ᱨᱮᱱ ᱫᱚ ᱵᱟᱨᱭᱟ ᱵᱟᱹᱦᱩ ᱫᱚ ᱢᱮᱱᱟᱜ ᱠᱤᱱᱟ ᱚᱞᱨᱮᱰᱤ᱾ ᱟᱨ ᱱᱩᱭ ᱥᱞᱳᱢᱤ ᱢᱩᱨᱢᱩ ᱡᱟᱦᱟᱸᱭ ᱛᱟᱦᱮᱸ ᱞᱮᱱᱟ, ᱡᱟᱦᱟᱸ ᱫᱚ ᱨᱟᱭᱰᱟᱨ ᱠᱩᱲᱤ 01 ᱢᱮᱱᱛᱮ ᱟᱵᱚ ᱵᱚᱱ ᱵᱟᱲᱟᱭ ᱠᱟᱱ ᱛᱟᱦᱮᱱᱟ, ᱱᱩᱭ ᱫᱚ ᱱᱩᱭ ᱨᱮᱱ ᱛᱮᱥᱟᱨ ᱭᱟᱱᱤ ᱛᱷᱟᱨᱰ ᱵᱟᱹᱦᱩᱭ ᱦᱩᱭ ᱠᱚᱜᱼᱟ, ᱱᱚᱝᱠᱟ ᱞᱟᱵᱟ ᱦᱟᱸᱥᱫᱟᱣᱟᱜ ᱥᱚᱪ ᱫᱚ ᱛᱟᱦᱮᱸ ᱞᱮᱱᱟ᱾ ᱜᱟᱛᱮ ᱠᱚ, ᱡᱟᱦᱟᱸ ᱞᱮᱠᱟ ᱜᱮ ᱢᱤᱫᱴᱮᱡ ᱚᱸᱰᱮ ᱨᱮ ᱢᱟᱹᱡᱷᱤ ᱦᱟᱲᱟᱢ ᱟᱹᱰᱤ ᱢᱚᱡᱽ ᱠᱟᱛᱷᱟᱭ ᱢᱮᱱ ᱠᱮᱫᱟ ᱠᱤ ᱟᱜᱟᱨ ᱟᱢ ᱫᱚ ᱡᱟᱦᱟᱸ ᱛᱤᱱᱟᱹᱜ ᱪᱚᱴ ᱜᱮᱢ ᱩᱰᱟᱹᱜ, ᱞᱮᱠᱤᱱ ᱟᱢᱟᱜ ᱠᱟᱴᱟ ᱫᱚ ᱫᱷᱟᱹᱨᱛᱤ ᱨᱮ ᱡᱟᱹᱨᱩᱲ ᱛᱟᱦᱮᱱ ᱪᱟᱹᱦᱤ, ᱟᱨ ᱵᱟᱝᱠᱷᱟᱱ ᱢᱤᱫ ᱫᱤᱱ ᱚᱱᱠᱟᱢ ᱧᱩᱨᱩᱜᱼᱟ ᱠᱤ ᱯᱷᱤᱨ ᱛᱮ ᱩᱰᱟᱹᱜ ᱨᱮᱱᱟᱜ ᱠᱳᱭ ᱢᱚᱛᱞᱚᱵ ᱨᱟᱥᱛᱟ ᱜᱮ ᱵᱟᱢ ᱧᱟᱢᱟ᱾ ᱛᱚ ᱵᱤᱞᱠᱩᱞ ᱱᱚᱣᱟ ᱠᱚ ᱠᱟᱛᱷᱟ ᱫᱚ ᱥᱟᱹᱨᱤ ᱜᱮᱭᱟ᱾ ᱟᱨ ᱡᱟᱦᱟᱸ ᱞᱟᱵᱟ ᱦᱟᱸᱥᱫᱟ ᱨᱮᱱ ᱡᱟᱦᱟᱸᱭ ᱯᱷᱮᱢᱤᱞᱤ ᱢᱮᱱᱟᱜ ᱠᱤᱱ, ᱢᱚᱛᱞᱚᱵ ᱯᱚᱨᱤᱵᱟᱨ ᱡᱟᱦᱟᱸᱭ ᱢᱮᱱᱟᱭᱟ, ᱩᱱᱤ ᱨᱮᱱ ᱵᱟᱹᱦᱩ ᱢᱮᱱᱟᱭᱟ, ᱟᱹᱰᱤ ᱜᱮ ᱫᱩᱠ ᱠᱚᱥᱴᱚ ᱛᱮ, ᱢᱚᱛᱞᱚᱵ ᱠᱟᱹᱢᱤ ᱠᱷᱟᱴᱟᱣ ᱠᱟᱛᱮ ᱟᱡ ᱨᱮᱱ ᱡᱟᱦᱟᱸ ᱩᱱᱤ ᱜᱤᱫᱽᱨᱟᱹ ᱢᱮᱱᱟᱭᱟ ᱞᱟᱵᱟ ᱦᱟᱸᱥᱫᱟ ᱨᱮᱱ, ᱞᱟᱜᱽᱵᱷᱟᱜᱽ 10 ᱥᱟᱞ ᱨᱮᱱ ᱠᱚ ᱞᱟᱹᱭᱮ ᱠᱟᱱᱟ, ᱩᱱᱤᱭᱮ ᱟᱹᱥᱩᱞᱮ ᱠᱟᱱᱟ, ᱥᱟᱛ ᱨᱮ ᱯᱟᱲᱦᱟᱣ ᱦᱚᱪᱚᱭᱮ ᱠᱟᱱᱟ, ᱢᱚᱛᱞᱚᱵ ᱵᱚᱦᱩᱛ ᱫᱩᱠ ᱠᱮ ᱥᱟᱛ᱾ ᱛᱚ ᱟᱵᱚ ᱵᱚᱱ ᱵᱟᱲᱟᱭ ᱫᱟᱲᱮᱭᱟᱜᱼᱟ ᱠᱤ ᱞᱟᱵᱟ ᱦᱟᱸᱥᱫᱟ ᱢᱤᱫᱴᱮᱱ ᱤᱱᱴᱟᱨᱱᱮᱥᱱᱟᱞ ᱵᱞᱚᱜᱟᱨ ᱠᱟᱱᱟᱭ, 22,000 ᱨᱮᱱᱟᱜ ᱵᱞᱮᱡᱟᱨ ᱮ ᱦᱚᱨᱚᱜ ᱮᱫᱟ, ᱥᱟᱛ ᱨᱮ ᱥᱩᱴ ᱵᱩᱴ ᱟᱛᱮ ᱠᱷᱟᱹᱞᱤ ᱮᱨᱳᱯᱞᱮᱱ ᱛᱮᱜᱮ ᱫᱟᱬᱟᱱ ᱠᱟᱱᱟᱭ᱾ ᱟᱨ ᱟᱡ ᱨᱮᱱ ᱡᱟᱦᱟᱸᱭ ᱯᱷᱮᱢᱤᱞᱤ ᱢᱮᱱᱟᱜ ᱠᱚᱣᱟ, ᱩᱱᱠᱩ ᱛᱤᱱᱟᱹᱜ ᱱᱤᱛᱚᱜ ᱢᱩᱥᱠᱤᱞ ᱨᱮ ᱢᱮᱱᱟᱜ ᱠᱚᱣᱟ ᱭᱟ ᱛᱤᱱᱟᱹᱜ ᱢᱩᱥᱠᱤᱞ ᱛᱮ ᱟᱠᱚᱣᱟᱜ ᱡᱤᱭᱚᱱ ᱠᱚ ᱠᱷᱟᱸᱰᱟᱣ ᱮᱫᱟ, ᱟᱵᱚ ᱡᱚᱛᱚ ᱦᱚᱲ ᱵᱚᱱ ᱵᱟᱲᱟᱭ ᱫᱟᱲᱮᱭᱟᱜᱼᱟ, ᱚᱱᱟ ᱵᱷᱤᱰᱤᱭᱳ ᱨᱮ ᱟᱵᱚ ᱵᱚᱱ ᱧᱮᱞ ᱫᱟᱲᱮᱭᱟᱜ ᱠᱟᱱᱟ᱾ ᱛᱚ ᱜᱟᱛᱮ ᱠᱚ, ᱞᱟᱵᱟ ᱦᱟᱸᱥᱫᱟ ᱢᱤᱫᱴᱮᱡ ᱤᱱᱴᱟᱨᱱᱮᱥᱱᱟᱞ ᱵᱞᱚᱜᱟᱨ, ᱡᱟᱦᱟᱸ ᱫᱚ ᱱᱚᱝᱠᱟᱱᱟᱜ ᱢᱮᱱᱴᱟᱞᱤᱴᱤ ᱞᱟᱹᱭ ᱠᱟᱛᱮ ᱪᱟᱞᱟᱣ ᱠᱟᱱᱟᱭ, ᱡᱟᱦᱟᱸ ᱫᱚ ᱥᱤᱨᱯᱷ ᱚᱨ ᱥᱤᱨᱯᱷ ᱟᱭᱢᱟ ᱜᱟᱱ ᱵᱟᱹᱲᱤᱡ ᱠᱟᱹᱢᱤ ᱨᱮ ᱦᱚᱲ ᱩᱱᱤ ᱫᱚ ᱱᱤᱛᱚᱜ ᱫᱚᱠᱚ ᱵᱟᱲᱟᱭᱮᱭᱟ᱾ ᱡᱟᱦᱟᱸ ᱛᱤᱱᱟᱹᱜ ᱩᱱᱤ ᱵᱮᱥ ᱮ ᱠᱟᱹᱢᱤ ᱠᱟᱜ, ᱚᱱᱟ ᱫᱚ ᱡᱚᱛᱚ ᱦᱚᱲ ᱠᱚ ᱦᱤᱲᱤᱧ ᱛᱟᱭᱟ᱾ ᱢᱤᱫᱴᱮᱡ ᱠᱟᱦᱟᱣᱟᱛ ᱢᱮᱱᱟᱜᱼᱟ ᱠᱤ ᱟᱢ 100ᱴᱤ ᱟᱪᱪᱷᱟ ᱠᱟᱹᱢᱤᱢ ᱠᱟᱹᱢᱤᱭᱟ, ᱟᱜᱟᱨ ᱢᱤᱫᱴᱮᱡ ᱦᱚᱸ ᱵᱟᱹᱲᱤᱡ ᱠᱟᱹᱢᱤᱢ ᱠᱟᱹᱢᱤᱭᱟ, ᱢᱮᱱᱠᱷᱟᱱ ᱫᱚ ᱟᱢ ᱫᱚ ᱚᱱᱟ ᱢᱤᱫᱴᱮᱡ ᱵᱟᱹᱲᱤᱡ ᱠᱟᱢ ᱞᱟᱹᱜᱤᱫ ᱜᱮᱠᱚ ᱵᱟᱲᱟᱭ ᱢᱮᱭᱟ ᱥᱩᱢᱩᱝ᱾ ᱞᱟᱵᱟ ᱦᱟᱸᱥᱫᱟ ᱦᱚᱸ ᱱᱤᱛᱚᱜ ᱫᱚ ᱱᱚᱝᱠᱟ ᱜᱮ ᱞᱟᱵᱟ ᱦᱟᱸᱥᱫᱟ ᱥᱟᱶᱛᱮ ᱦᱚᱸ ᱦᱩᱭᱩᱜᱼᱟ, ᱪᱮᱫᱟᱜ ᱥᱮ ᱡᱟᱦᱟᱸ ᱛᱤᱱᱟᱹᱜ ᱟᱢ ᱫᱮᱥᱮᱢ ᱫᱟᱬᱟ ᱠᱮᱫᱟ, ᱞᱮᱠᱤᱱ ᱟᱢ ᱡᱟᱦᱟᱸᱭ ᱦᱚᱲ ᱥᱟᱶᱛᱮ ᱵᱟᱹᱲᱤᱡ ᱮᱢ ᱠᱟᱹᱢᱤ ᱠᱮᱫᱟ, ᱛᱚ ᱵᱟᱥ ᱟᱢ ᱵᱟᱹᱲᱤᱡ ᱦᱚᱲ ᱜᱮ ᱱᱤᱛᱚᱜ ᱫᱚᱠᱚ ᱢᱚᱱᱮ ᱢᱮᱭᱟ᱾ ᱛᱚ ᱜᱟᱛᱮ ᱠᱚ, ᱟᱯᱮᱭᱟᱜ ᱪᱮᱫ ᱚᱯᱤᱱᱤᱭᱚᱱ ᱢᱮᱱᱟᱜᱼᱟ ᱞᱟᱵᱟ ᱦᱟᱸᱥᱫᱟ ᱨᱮᱱ ᱵᱟᱹᱦᱩ ᱟᱨ ᱜᱤᱫᱽᱨᱟᱹᱣᱟᱜ ᱯᱷᱳᱴᱳ ᱟᱯᱮ ᱱᱚᱰᱮ ᱯᱮ ᱧᱮᱞ ᱧᱟᱢ ᱫᱟᱲᱮᱭᱟᱜᱼᱟ᱾ ᱱᱩᱠᱤᱱ ᱠᱟᱱ ᱜᱮᱭᱟ ᱠᱤᱱ ᱞᱟᱵᱟ ᱦᱟᱸᱥᱫᱟ ᱨᱮᱱ ᱵᱟᱹᱦᱩ ᱟᱨ ᱜᱤᱫᱽᱨᱟᱹ ᱫᱚ᱾ ᱛᱚ ᱱᱚᱣᱟ ᱠᱟᱛᱷᱟ ᱫᱚ ᱵᱤᱞᱠᱩᱞ ᱥᱟᱹᱨᱤ ᱜᱮᱭᱟ᱾ ᱱᱚᱣᱟ ᱫᱚ ᱚᱠᱚᱭ ᱞᱟᱦᱟ ᱫᱚ ᱛᱷᱚᱲᱟ ᱜᱟᱱ ᱤᱧ ᱦᱚᱸ ᱰᱟᱣᱩᱴ ᱤᱧ ᱵᱩᱡᱷᱟᱹᱣᱮᱫ ᱛᱟᱦᱮᱱᱟ, ᱦᱳ ᱥᱟᱠᱛᱟ ᱦᱮ ᱠᱤ ᱢᱤᱫᱴᱮᱡ ᱱᱤᱭᱩᱡᱽ ᱵᱷᱟᱭᱨᱟᱞᱚᱜ ᱠᱟᱱᱟ, ᱭᱟ ᱦᱳ ᱥᱟᱠᱛᱟ ᱦᱮ ᱞᱟᱵᱟ ᱦᱟᱸᱥᱫᱟ ᱯᱷᱟᱥᱟᱣ ᱨᱮᱱᱟᱜ ᱠᱚ ᱠᱳᱥᱤᱥ ᱫᱟ, ᱞᱮᱠᱤᱱ ᱱᱤᱛᱚᱜ ᱫᱚ ᱠᱳᱭ ᱚᱱᱠᱟ ᱚᱯᱥᱚᱱ ᱵᱟᱹᱱᱩᱜᱼᱟ᱾ ᱞᱟᱵᱟ ᱦᱟᱸᱥᱫᱟ ᱨᱮᱱ ᱡᱟᱦᱟᱸᱭ ᱦᱚᱧᱦᱟᱨᱤᱧ ᱦᱟᱲᱟᱢ ᱢᱮᱱᱟᱭᱟ, ᱩᱱᱤ ᱠᱷᱩᱫ ᱟᱯᱮ ᱱᱚᱰᱮ ᱯᱮ ᱧᱮᱞ ᱧᱟᱢ ᱫᱟᱲᱮᱭᱟᱭᱟ, ᱢᱤᱫᱴᱮᱱ ᱤᱱᱴᱟᱨᱵᱷᱤᱭᱩ ᱨᱮ ᱢᱮᱱᱫᱟᱭ ᱠᱤ ᱞᱟᱵᱟ ᱦᱟᱸᱥᱫᱟ ᱫᱚ ᱤᱧᱨᱮᱱ ᱢᱚᱛᱞᱚᱵ ᱡᱟᱶᱟᱭ ᱜᱚᱢᱠᱮ ᱠᱟᱱᱟ, ᱱᱚᱝᱠᱟ ᱩᱱᱤᱭ ᱨᱚᱲ ᱫᱟ᱾ ᱟᱨ ᱱᱚᱣᱟ ᱠᱟᱛᱷᱟ ᱫᱚ ᱵᱤᱞᱠᱩᱞ ᱥᱟᱹᱨᱤ ᱜᱮᱭᱟ᱾ ᱱᱩᱭ ᱫᱚ ᱠᱳᱭ ᱯᱷᱮᱠ ᱭᱟ ᱠᱳᱭ ᱵᱟᱱᱟᱣᱟᱴᱤ ᱪᱤᱡᱽ ᱫᱚ ᱵᱟᱭ ᱨᱚᱲ ᱫᱟ᱾ ᱟᱜᱟᱨ ᱱᱤᱛᱚᱜ ᱡᱟᱦᱟᱸᱴᱟᱜ ᱪᱤᱡᱽ ᱵᱟᱱᱟᱣᱟᱴ ᱭᱟ ᱯᱷᱮᱠ ᱪᱤᱡᱽ ᱵᱩᱡᱷᱟᱹᱜ ᱠᱟᱱᱟ, ᱛᱚ ᱩᱱᱤ ᱫᱚ ᱞᱟᱵᱟ ᱦᱟᱸᱥᱫᱟᱣᱟᱜ ᱥᱚᱪ ᱟᱨ ᱞᱟᱵᱟ ᱦᱟᱸᱥᱫᱟᱣᱟᱜ ᱡᱟᱦᱟᱸ ᱠᱟᱢ ᱢᱮᱱᱟᱜ ᱛᱟᱭᱟ, ᱚᱱᱟ ᱱᱤᱛᱚᱜ ᱫᱚ ᱯᱷᱮᱠ ᱵᱩᱡᱷᱟᱹᱜ ᱠᱟᱱ ᱛᱟᱭᱟ᱾ ᱞᱟᱵᱟ ᱦᱟᱸᱥᱫᱟ ᱜᱮ ᱚᱞᱨᱮᱰᱤ 420 ᱱᱤᱛᱚᱜ ᱫᱚᱵᱚᱱ ᱢᱮᱱ ᱫᱟᱲᱮᱭᱟᱭᱟ᱾ ᱵᱟᱹᱠᱤ ᱡᱟᱦᱟᱸ ᱛᱤᱱᱟᱹᱜ ᱢᱮᱱᱟᱜ ᱠᱚᱣᱟ, ᱡᱟᱦᱟᱸ ᱛᱤᱱᱟᱹᱜ ᱜᱮ ᱱᱩᱠᱩ ᱚᱰᱤᱭᱮᱱᱥ ᱠᱚ ᱢᱮᱱ ᱠᱟᱜ, ᱱᱩᱠᱩ ᱫᱚ ᱥᱟᱱᱟᱢ ᱥᱟᱹᱨᱤ ᱠᱟᱛᱷᱟ ᱜᱮᱠᱚ ᱨᱚᱲ ᱠᱟᱜᱼᱟ᱾ ᱵᱟᱥ, ᱛᱤᱦᱤᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱟᱨ ᱢᱤᱫᱴᱮᱱ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱵᱟᱹᱠᱤ ᱞᱟᱵᱟ ᱦᱟᱸᱥᱫᱟ ᱵᱟᱨᱮ ᱛᱮ ᱟᱯᱮ ᱪᱮᱫ ᱯᱮ ᱠᱚᱢᱮᱱᱴ ᱥᱮᱠᱥᱚᱱ ᱨᱮᱯᱮ ᱠᱚᱢᱮᱱᱴ ᱫᱟ, ᱢᱟ ᱠᱚᱢᱮᱱᱴ ᱛᱟᱵᱚᱱ ᱯᱮ᱾